ᱱᱚᱣᱟ ᱨᱮ ᱱᱚᱣᱟ ᱜᱟᱞᱢᱟᱨᱟᱣ ᱠᱮᱜᱼᱟ ᱞᱮ ᱡᱮ ᱟᱵᱚ ᱡᱟᱦᱮᱨ ᱵᱚᱸᱜᱟ ᱵᱩᱨᱩ ᱦᱚᱲ ᱠᱚᱣᱟᱜ ᱥᱟᱨᱱᱟ ᱫᱷᱚᱨᱚᱢ ᱠᱳᱰ ᱱᱤᱛ ᱫᱷᱟᱹᱵᱤᱡ ᱢᱟᱱᱚᱛ ᱵᱟᱭ ᱧᱟᱢ ᱟᱠᱟᱱ ᱠᱟᱨᱚᱱ ᱛᱮ ᱟᱵᱚ ᱦᱤᱱᱫᱩ ᱨᱮᱠᱚ ᱞᱮᱠᱷᱟ ᱟᱠᱟᱱ᱾ ᱫᱚᱥᱟᱨ ᱦᱩᱭᱩᱜ ᱠᱟᱱᱟ ᱠᱩᱲᱢᱤ ᱠᱚ ᱟᱵᱚᱣᱟᱜ ᱡᱩᱲᱩ ᱨᱮᱡ ᱞᱟᱹᱜᱤᱫ ᱵᱟᱝᱢᱟ ᱟᱹᱫᱤᱵᱟᱹᱥᱤ ᱡᱩᱲᱩ ᱦᱟᱛᱟᱣ ᱥᱟᱱᱟᱭᱮᱫ ᱠᱚᱣᱟ, ᱱᱚᱣᱟ ᱠᱚ ᱴᱮᱠᱟᱣ ᱫᱟᱨᱟᱢ ᱪᱮᱫ ᱞᱮᱠᱟ? ᱱᱚᱰᱮ ᱮᱞᱟᱱ ᱠᱮᱜᱼᱟ ᱞᱮ ᱡᱮ ᱦᱤᱡᱩᱜ ᱠᱟᱱ 8 ᱱᱚᱵᱷᱮᱢᱵᱚᱨ 2023 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱥᱚᱵᱷᱟ ᱪᱮ ᱨᱟᱞᱤ ᱫᱚᱦᱚ ᱟᱠᱟᱱᱟ, ᱱᱚᱣᱟ ᱨᱮᱦᱚᱸ ᱥᱟᱸᱜᱮ ᱛᱮ ᱥᱟᱸᱜᱮ ᱪᱮᱫ ᱞᱮᱠᱟ ᱨᱮᱞᱮ ᱪᱟᱞᱟᱜᱼᱟ, ᱱᱚᱣᱟ ᱠᱚᱨᱮᱱᱟᱜ ᱜᱟᱞᱢᱟᱨᱟᱣ ᱦᱚᱸ ᱴᱷᱤᱠ᱾ ᱪᱮᱫ ᱛᱮᱦᱮᱧ ᱜᱟᱯᱟᱞᱢᱟᱨᱟᱣ ᱦᱩᱭᱱᱟ, ᱚᱱᱟ ᱤᱫᱤ ᱠᱟᱛᱮ ᱞᱟᱹᱭ ᱵᱤᱱ᱾ ᱯᱩᱭᱞᱩ ᱛᱮ ᱛᱮᱦᱮᱧ ᱧᱮᱧᱮᱞᱤᱭᱟᱹ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱤᱧᱟᱹᱜ ᱧᱩᱛᱩᱢ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱰᱤᱥᱴᱨᱤᱠᱴ, ᱳᱰᱤᱥᱟ᱾ ᱟᱫᱚ ᱛᱮᱦᱮᱧ ᱠᱚᱨᱚᱧᱡᱤᱭᱟᱹ ᱵᱞᱚᱠ ᱠᱩᱲᱤᱯᱩᱥᱤ ᱜᱨᱟᱢ ᱯᱚᱧᱪᱟᱭᱮᱛ ᱨᱮᱭᱟᱜ ᱱᱚᱣᱟ ᱠᱟᱫᱚᱰᱤᱦᱟᱹ ᱟᱹᱛᱩ ᱨᱮ ᱢᱤᱫ ᱮᱢᱟᱨᱡᱮᱱᱥᱤ ᱜᱟᱞᱢᱟᱨᱟᱣ ᱛᱟᱦᱮᱸ ᱞᱮᱱᱟ᱾ ᱱᱚᱣᱟ ᱨᱮ ᱟᱵᱚᱨᱤᱱ ᱥᱟᱱᱛᱟᱲ ᱡᱟᱦᱮᱨ ᱵᱚᱸᱜᱟ ᱵᱩᱨᱩ, ᱥᱟᱱᱛᱟᱲ ᱵᱚᱭᱦᱟ ᱠᱚᱦᱚᱸ ᱠᱚ ᱛᱟᱦᱮᱸ ᱞᱮᱱᱟ᱾ ᱟᱨ ᱥᱟᱶᱛᱮ ᱟᱵᱚ ᱟᱹᱫᱤᱵᱟᱹᱥᱤ ᱞᱤᱥᱴ ᱨᱮ ᱡᱟᱦᱟᱸ ᱢᱮᱱᱟᱜ ᱠᱚᱣᱟ ᱦᱚ ᱪᱮ ᱞᱟᱲᱠᱟ ᱵᱚᱭᱦᱟ ᱠᱚᱦᱚᱸ ᱥᱟᱶ ᱨᱮᱠᱚ ᱛᱟᱦᱮᱸ ᱞᱮᱱᱟ᱾ ᱟᱨ ᱚᱱᱟ ᱥᱟᱶᱛᱮ ᱛᱮᱦᱮᱧ ᱱᱚᱣᱟ ᱠᱚᱨᱚᱧᱡᱤᱭᱟᱹ ᱵᱞᱚᱠ ᱨᱮᱭᱟᱜ ᱠᱚᱨᱚᱧᱡᱤᱭᱟᱹ ᱠᱚᱞᱮᱡᱽ ᱟᱨ ᱠᱟᱫᱚᱰᱤᱦᱟᱹ ᱠᱚᱞᱮᱡᱽ ᱟᱨ ᱥᱟᱶᱛᱮ ᱥᱟᱦᱟᱨᱯᱟᱲᱟ ᱠᱚᱞᱮᱡᱽ ᱟᱨ ᱚᱱᱟ ᱥᱟᱶᱛᱮ ᱠᱚᱨᱚᱧᱡᱤᱭᱟᱹ ᱨᱮᱭᱟᱜ ᱳᱢᱮᱱᱥ ᱠᱚᱞᱮᱡᱽ ᱨᱤᱱ ᱥᱴᱩᱰᱮᱱᱴ ᱠᱚᱦᱚᱸ, ᱟᱵᱚ ᱡᱟᱦᱟᱸ ᱠᱩᱲᱤ ᱵᱚᱭᱦᱟ ᱟᱨ ᱠᱚᱲᱟ ᱵᱚᱭᱦᱟ ᱠᱚᱦᱚᱸ ᱥᱮᱴᱮᱨ ᱠᱚ ᱛᱟᱦᱮᱸ ᱞᱮᱱᱟ᱾ ᱛᱮᱦᱮᱧ ᱟᱞᱮ ᱱᱚᱣᱟ ᱜᱮᱞᱮ ᱜᱟᱞᱢᱟᱨᱟᱣ ᱠᱮᱜᱼᱟ, ᱠᱟᱫᱚᱰᱤᱦᱟᱹ ᱜᱨᱟᱢ ᱨᱮᱭᱟᱜ ᱱᱚᱜᱼᱚ ᱱᱚᱣᱟ ᱡᱟᱦᱟᱸ ᱥᱚᱨᱠᱟᱨᱤ ᱯᱨᱟᱛᱷᱚᱢᱤᱠ ᱵᱤᱫᱽᱫᱟᱞᱚᱭ ᱠᱟᱫᱚᱰᱤᱦᱟᱹ, ᱱᱚᱣᱟ ᱥᱠᱩᱞ ᱨᱮ ᱛᱮᱦᱮᱧ ᱢᱤᱫᱴᱟᱝ ᱢᱤᱫᱩᱱ ᱛᱟᱦᱮᱸ ᱞᱮᱱᱟ᱾ ᱱᱚᱣᱟ ᱨᱮ ᱱᱚᱣᱟ ᱜᱟᱞᱢᱟᱨᱟᱣ ᱠᱮᱜᱼᱟ ᱞᱮ ᱡᱮ ᱟᱵᱚ ᱡᱟᱦᱮᱨ ᱵᱚᱸᱜᱟ ᱵᱩᱨᱩ ᱦᱚᱲ ᱠᱚᱣᱟᱜ ᱥᱟᱨᱱᱟ ᱫᱷᱚᱨᱚᱢ ᱠᱳᱰ ᱱᱤᱛ ᱫᱷᱟᱹᱵᱤᱡ ᱢᱟᱱᱚᱛ ᱵᱟᱭ ᱧᱟᱢ ᱟᱠᱟᱱ ᱠᱟᱨᱚᱱ ᱛᱮ ᱟᱵᱚ ᱦᱤᱱᱫᱩ ᱨᱮᱠᱚ ᱞᱮᱠᱷᱟ ᱟᱠᱟᱫ ᱵᱚᱱᱟ᱾ ᱫᱚᱥᱟᱨ ᱦᱩᱭᱩᱜ ᱠᱟᱱᱟ ᱠᱩᱲᱢᱤ ᱠᱚ ᱟᱵᱚᱣᱟᱜ ᱡᱩᱲᱩ ᱨᱮᱡ ᱞᱟᱹᱜᱤᱫ ᱵᱟᱝᱢᱟ ᱟᱹᱫᱤᱵᱟᱹᱥᱤ ᱡᱩᱲᱩ ᱦᱟᱛᱟᱣ ᱥᱟᱱᱟᱭᱮᱫ ᱠᱚᱣᱟ, ᱱᱚᱣᱟ ᱠᱚ ᱴᱮᱠᱟᱣ ᱫᱟᱨᱟᱢ ᱪᱮᱫ ᱞᱮᱠᱟᱨᱮ ᱦᱩᱭ ᱫᱟᱲᱮᱭᱟᱜᱼᱟ? ᱟᱨ ᱟᱵᱚ ᱱᱟ ᱡᱟᱦᱟᱸ ᱱᱤᱛᱚᱝ ᱥᱴᱩᱰᱮᱱᱴ ᱠᱚ, ᱱᱩᱠᱩ ᱡᱩᱵᱚ ᱠᱚ ᱪᱮᱫ ᱞᱮᱠᱟᱨᱮ ᱱᱩᱠᱩ ᱵᱚ ᱪᱮᱸᱜᱷᱟ ᱠᱚᱣᱟ, ᱪᱮᱸᱜᱷᱟ ᱠᱟᱛᱮ ᱟᱵᱚᱣᱟᱜ ᱵᱷᱟᱥᱟ ᱨᱮᱭᱟᱜ ᱡᱟᱦᱟᱸ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱚ ᱞᱟᱹᱜᱩ ᱦᱚᱪᱚᱭᱟ ᱟᱨ ᱳᱰᱤᱥᱟ ᱨᱮ ᱫᱤᱛᱤᱭᱚ ᱨᱟᱡᱽ ᱵᱷᱟᱥᱟ ᱟᱨ ᱵᱟᱹᱠᱤ ᱦᱚ ᱵᱷᱟᱥᱟ ᱡᱟᱦᱟᱸ ᱞᱟᱲᱠᱟ ᱵᱚᱭᱦᱟ ᱠᱚᱣᱟᱜ ᱱᱚᱣᱟ ᱵᱷᱟᱥᱟ ᱠᱚᱦᱚᱸ ᱟᱵᱚ ᱥᱚᱨᱠᱟᱨᱤ ᱞᱮᱠᱟᱛᱮ ᱵᱚ ᱢᱟᱱᱱᱚᱛᱟ ᱦᱚᱪᱚᱭ ᱞᱟᱹᱜᱤᱫ ᱛᱮᱦᱮᱧ ᱱᱚᱣᱟ ᱨᱮᱭᱟᱜ ᱜᱟᱞᱢᱟᱨᱟᱣ ᱦᱩᱭᱮᱱᱟ᱾ ᱟᱨ ᱛᱮᱦᱮᱧ ᱱᱚᱰᱮ ᱟᱵᱚ ᱱᱚᱣᱟ ᱜᱟᱞᱢᱟᱨᱟᱣ ᱨᱮ ᱨᱟᱭᱨᱚᱝᱯᱩᱨ ᱡᱳᱱᱟᱞ, ᱥᱮᱠᱮᱱᱰ ᱡᱳᱱᱟᱞ ᱦᱮᱰ ᱪᱚᱱᱫᱚᱱ ᱠᱩᱢᱟᱨ ᱥᱚᱨᱮᱱ ᱜᱚᱢᱠᱮ ᱛᱤᱠᱤᱱ ᱠᱤᱱ ᱥᱮᱴᱮᱨ ᱠᱤᱱ ᱛᱟᱦᱮᱸ ᱞᱮᱱᱟ᱾ ᱚᱱᱟ ᱥᱟᱶ ᱟᱵᱚ ᱱᱩᱭ ᱥᱟᱣᱬᱮ ᱢᱟᱨᱰᱤ, ᱡᱟᱦᱟᱸᱭ ᱫᱚ ᱠᱮᱱᱫᱨᱤᱭᱚ ᱡᱮᱱᱟᱨᱟᱞ ᱥᱮᱠᱨᱮᱴᱟᱨᱤ ᱞᱮᱠᱟ ᱛᱮᱦᱚᱸ ᱠᱤᱱ ᱠᱟᱹᱢᱤᱭᱟ, ᱟᱨ ᱡᱩᱵᱚ ᱢᱳᱨᱪᱟ ᱨᱤᱱᱤᱡ, ᱟᱨ ᱥᱟᱶᱛᱮ ᱤᱧ ᱳᱰᱤᱥᱟ ᱥᱮᱸᱜᱮᱞ ᱡᱩᱵᱚ ᱥᱚᱵᱷᱟᱯᱚᱛᱤ ᱦᱚᱸ ᱢᱤᱱᱟᱹᱧᱟ, ᱥᱟᱶᱛᱮ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ ᱦᱚᱸ᱾ ᱟᱨ ᱛᱮᱦᱮᱧ ᱱᱚᱣᱟ ᱠᱟᱫᱚᱲᱤᱭᱟᱹ ᱜᱨᱟᱢ ᱨᱮ, ᱱᱚᱣᱟ ᱠᱟᱫᱚᱲᱤᱭᱟᱹ ᱟᱹᱛᱩ ᱨᱤᱱᱤᱡ ᱡᱟᱦᱟᱸᱭ ᱥᱮᱸᱜᱮᱞ ᱢᱟᱹᱡᱷᱤ ᱵᱟᱵᱟ ᱜᱳᱵᱤᱱᱫᱚ ᱦᱮᱢᱵᱨᱚᱢ, ᱥᱟᱶᱛᱮ ᱟᱵᱚ ᱱᱩᱠᱤᱱ ᱱᱟᱭᱠᱮ ᱡᱟᱦᱟᱸᱭ ᱦᱚᱨᱤᱦᱚᱨ ᱥᱚᱨᱮᱱ, ᱟᱫᱚ ᱱᱩᱠᱩ ᱠᱚᱣᱟᱜ ᱫᱩ ᱫᱮᱞᱟᱛᱮ ᱱᱟᱯᱟᱭ ᱛᱮ ᱱᱚᱰᱮ ᱜᱟᱞᱢᱟᱨᱟᱣ ᱦᱩᱭᱱᱟ᱾ ᱥᱴᱩᱰᱮᱱᱴ ᱠᱚᱦᱚᱸ ᱠᱚ ᱴᱷᱤᱠᱟᱹ ᱠᱮᱜᱼᱟ ᱱᱤᱛᱚᱝᱟᱜ ᱥᱛᱷᱤᱛᱤ ᱨᱮ ᱡᱮ ᱥᱟᱞᱠᱷᱟᱱ ᱢᱩᱨᱢᱩ ᱜᱮ ᱡᱟᱦᱟᱸ ᱟᱵᱚ ᱟᱹᱫᱤᱵᱟᱹᱥᱤ ᱠᱚᱭ ᱵᱟᱧᱪᱟᱣ ᱫᱟᱲᱮᱭᱟᱵᱚᱱᱟ, ᱱᱚᱣᱟ ᱟᱠᱚ ᱪᱮᱛᱟᱱ ᱨᱮ ᱥᱟᱨᱥᱟᱣ ᱮᱱᱟ᱾ ᱟᱨ ᱟᱠᱚ ᱠᱚ ᱢᱮᱱᱟ, ᱦᱤᱡᱩᱜ ᱠᱟᱱ ᱫᱤᱱ ᱨᱮ ᱱᱚᱣᱟ ᱠᱟᱹᱢᱤ ᱡᱟᱦᱟᱸ ᱨᱮᱜᱮ ᱦᱩᱭᱩᱜᱼᱟ, ᱟᱞᱮ ᱞᱮ ᱥᱮᱴᱮᱨᱚᱜᱼᱟ᱾ ᱟᱨ ᱡᱟᱹᱛᱤ ᱫᱷᱚᱨᱚᱢ ᱦᱟᱥᱟ ᱵᱷᱟᱥᱟ ᱫᱚ ᱡᱚᱛᱚ ᱦᱚᱲᱟᱜ ᱠᱟᱱᱟ᱾ ᱟᱨ ᱱᱚᱣᱟ ᱠᱩᱲᱢᱤ ᱠᱚᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱩᱲᱩ ᱪᱟᱵᱟᱜᱼᱟ᱾ ᱟᱫᱚ ᱱᱚᱝᱠᱟᱱᱟᱜ ᱜᱟᱞᱢᱟᱨᱟᱣ ᱟᱠᱚ ᱦᱚᱸᱠᱚ ᱴᱷᱤᱠᱟᱹ ᱠᱮᱜᱼᱟ᱾ ᱟᱨ ᱱᱚᱜᱼᱚᱭ ᱱᱚᱣᱟ ᱦᱚᱸ ᱱᱚᱰᱮ ᱮᱞᱟᱱ ᱠᱮᱜᱼᱟ ᱞᱮ ᱡᱮ ᱦᱤᱡᱩᱜ ᱠᱟᱱ 8 ᱱᱚᱵᱷᱮᱢᱵᱚᱨ 2023 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱥᱚᱵᱷᱟ ᱪᱮ ᱨᱟᱞᱤ ᱫᱚᱦᱚ ᱟᱠᱟᱱᱟ, ᱱᱚᱣᱟ ᱨᱮᱦᱚᱸ ᱥᱟᱸᱜᱮ ᱛᱮ ᱥᱟᱸᱜᱮ ᱪᱮᱫ ᱞᱮᱠᱟ ᱨᱮᱞᱮ ᱪᱟᱞᱟᱜᱼᱟ, ᱱᱚᱣᱟ ᱠᱚᱨᱮᱱᱟᱜ ᱜᱟᱞᱢᱟᱨᱟᱣ ᱦᱚᱸ ᱴᱷᱤᱠ ᱥᱮ ᱦᱩᱭᱮᱱᱟ᱾ ᱟᱫᱚ ᱡᱟᱦᱳ, ᱤᱧ ᱯᱟᱦᱴᱟ ᱥᱮᱫ ᱠᱷᱚᱱᱟᱜ ᱛᱮᱦᱮᱧ ᱱᱚᱣᱟ ᱠᱟᱫᱚᱲᱤᱭᱟᱹ ᱜᱨᱟᱢ ᱨᱮ ᱟᱨ ᱥᱟᱶᱛᱮ ᱟᱵᱚ ᱱᱚᱰᱮ ᱞᱟᱲᱠᱟ ᱵᱚᱭᱦᱟ ᱠᱚᱦᱚᱸ ᱥᱮᱴᱮᱨ ᱠᱚ ᱛᱟᱦᱮᱸ ᱞᱮᱱᱟ, ᱦᱚ ᱵᱚᱭᱦᱟ ᱠᱚᱦᱚᱸ, ᱩᱱᱠᱩ ᱠᱚᱦᱚᱸ ᱥᱟᱨᱦᱟᱣ ᱤᱧ ᱮᱢᱟ ᱠᱚᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱵᱷᱟᱨᱚᱛ ᱫᱤᱥᱚᱢ ᱨᱮ ᱪᱮ ᱵᱷᱟᱨᱚᱛ ᱵᱟᱦᱨᱮ, ᱵᱷᱟᱨᱚᱛ ᱫᱤᱥᱚᱢ ᱨᱮᱭᱟᱜ ᱫᱚ ᱦᱩᱭᱩᱜ ᱠᱟᱱᱟ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ ᱥᱟᱶ ᱚᱨᱩᱬᱟᱪᱚᱞ ᱯᱨᱚᱫᱮᱥ ᱟᱨ ᱛᱨᱤᱯᱩᱨᱟ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟ ᱪᱟᱞᱟᱜ ᱠᱟᱱᱟ᱾ ᱚᱱᱟ ᱥᱟᱶ ᱵᱷᱟᱨᱚᱛ ᱵᱟᱦᱨᱮ ᱱᱮᱯᱟᱞ, ᱵᱷᱩᱴᱟᱱ, ᱵᱟᱝᱞᱟᱫᱮᱥ ᱨᱮ ᱡᱮ ᱟᱵᱚ ᱥᱟᱱᱟᱢ ᱟᱹᱫᱤᱵᱟᱹᱥᱤ ᱵᱚ ᱡᱩᱢᱤᱫᱚᱜᱼᱟ, ᱡᱩᱢᱤᱫᱚᱜ ᱞᱟᱹᱜᱤᱫ ᱠᱷᱟᱱ ᱱᱮᱛᱟ ᱫᱚᱨᱠᱟᱨᱟ᱾ ᱡᱟᱦᱟᱱᱟᱜ ᱯᱨᱳᱜᱨᱟᱢ ᱜᱮ ᱦᱩᱭᱩᱜᱼᱟ, ᱵᱤᱱᱟᱹ ᱱᱮᱛᱟ ᱪᱮ ᱵᱤᱱᱟᱹ ᱢᱩᱠᱷᱤᱭᱟᱹ ᱞᱮᱠᱟᱛᱮ ᱪᱮᱫ ᱠᱟᱹᱢᱤ ᱦᱚᱸ ᱵᱟᱝ ᱥᱟᱨ ᱥᱟᱹᱜᱩᱱ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱡᱮᱦᱮᱛᱩ ᱱᱤᱛ ᱥᱟᱞᱠᱷᱟᱱ ᱢᱩᱨᱢᱩ ᱨᱟᱥᱴᱨᱤᱭᱚ ᱞᱮᱵᱮᱞ ᱨᱮ ᱱᱮᱛᱟ ᱢᱮᱱᱟᱭᱟ, ᱤᱱᱟᱹᱠᱷᱟᱱ ᱟᱵᱚ ᱱᱮᱛᱟ ᱟᱨ ᱩᱱᱤᱭᱟᱜ ᱨᱚᱬᱱᱤᱛᱤ ᱪᱮᱫ ᱠᱟᱱᱟ, ᱟᱨ ᱟᱡᱟᱜ ᱴᱟᱨᱜᱮᱴ ᱪᱮ ᱟᱠᱥᱚᱱ ᱯᱞᱟᱱ, ᱟᱡᱮᱱᱰᱟ ᱪᱮᱫ ᱠᱟᱱᱟ, ᱱᱚᱣᱟ ᱠᱚᱵᱚ ᱵᱩᱡᱷᱟᱹᱣᱟᱫ ᱠᱚᱣᱟ᱾ ᱟᱫᱚ ᱴᱷᱤᱠ ᱟᱠᱚ ᱠᱚ ᱢᱮᱱ ᱠᱮᱜᱼᱟ, ᱱᱟᱯᱟᱭ ᱜᱮᱭᱟ, ᱟᱨ ᱱᱚᱣᱟ ᱠᱟᱹᱢᱤ ᱨᱮ ᱦᱟᱢᱮᱥᱟ ᱜᱚᱲᱚ ᱞᱮ ᱛᱟᱦᱮᱱᱟ᱾ ᱟᱫᱚ ᱱᱚᱜᱼᱚᱭ ᱡᱟᱦᱟᱸ ᱛᱤᱱᱟᱹᱜ ᱨᱟᱞᱤ ᱠᱚ ᱦᱩᱭᱩᱜ ᱠᱟᱱᱟ ᱪᱮ ᱢᱤᱪᱷᱤᱞ ᱠᱚ ᱦᱩᱭᱩᱜ ᱠᱟᱱᱟ, ᱛᱚ ᱚᱱᱟ ᱢᱤᱪᱷᱤᱞ ᱠᱚᱨᱮ ᱪᱮ ᱨᱟᱞᱤ ᱠᱚᱨᱮ ᱥᱴᱩᱰᱮᱱᱴ ᱠᱚ ᱵᱮᱥᱤ ᱠᱟᱛᱮ ᱵᱟᱠᱚ ᱧᱮᱞᱚᱜᱼᱟ᱾ ᱟᱫᱚ ᱛᱮᱦᱮᱧ ᱡᱟᱦᱟᱸ ᱜᱟᱯᱟᱞᱢᱟᱨᱟᱣ ᱦᱩᱭᱱᱟ, ᱚᱱᱟ ᱜᱟᱯᱟᱞᱢᱟᱨᱟᱣ ᱯᱚᱨᱮ ᱥᱴᱩᱰᱮᱱᱴ ᱠᱚᱣᱟᱜ ᱢᱚᱛᱟᱢᱚᱛ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱹᱵᱤᱱ? ᱥᱴᱩᱰᱮᱱᱴ ᱠᱚᱠᱚ ᱜᱚᱲᱚᱜᱼᱟ ᱪᱮ ᱵᱟᱠᱚ ᱜᱚᱲᱚᱜᱼᱟ, ᱚᱱᱟ ᱤᱫᱤ ᱠᱟᱛᱮ ᱠᱤᱪᱷᱩ ᱞᱟᱹᱭ ᱵᱤᱱ᱾ ᱡᱮᱢᱚᱱ ᱱᱟᱯᱟᱭ ᱠᱩᱠᱞᱤ᱾ ᱛᱮᱦᱮᱧᱟᱜ ᱱᱚᱣᱟ ᱡᱟᱦᱟᱸ ᱜᱟᱞᱢᱟᱨᱟᱣ ᱨᱮ ᱪᱮ ᱜᱟᱞᱚᱪ ᱟᱠᱷᱲᱟ ᱛᱟᱦᱮᱸ ᱞᱮᱱᱟ, ᱛᱚ ᱱᱚᱰᱮ ᱟᱵᱚ ᱥᱴᱩᱰᱮᱱᱴ ᱠᱚᱠᱚ ᱢᱮᱱ ᱠᱮᱜᱼᱟ, ᱟᱫᱚ ᱢᱟᱲᱟᱝ ᱫᱚ ᱵᱤᱥᱮᱥ ᱵᱟᱞᱮ ᱵᱟᱲᱟᱭ ᱞᱟᱜᱼᱟ, ᱟᱫᱚ ᱱᱤᱛᱚᱝ ᱫᱚᱞᱮ ᱵᱟᱲᱟᱭᱮᱜᱼᱟ᱾ ᱟᱫᱚ ᱦᱤᱡᱩᱜ ᱠᱟᱱ ᱫᱤᱱ ᱨᱮ ᱡᱟᱦᱟᱸ ᱨᱮᱜᱮ ᱱᱚᱝᱠᱟ ᱨᱟᱞᱤ ᱢᱤᱴᱤᱝ ᱡᱟᱦᱟᱱᱟᱜ ᱜᱮ ᱦᱩᱭᱩᱜᱼᱟ, ᱤᱱᱟᱹᱠᱷᱟᱱ ᱚᱱᱟ ᱡᱟᱭᱜᱟ ᱨᱮᱞᱮ ᱥᱮᱴᱮᱨᱚᱜᱼᱟ ᱠᱚ ᱢᱮᱱᱮᱜᱼᱟ᱾ ᱟᱫᱚ ᱞᱟᱦᱟ ᱫᱚ ᱵᱤᱥᱮᱥ ᱥᱴᱩᱰᱮᱱᱴ ᱠᱚ ᱪᱮᱛᱟᱱ ᱨᱮ ᱩᱱᱟᱹᱜ ᱯᱷᱳᱠᱟᱥ ᱵᱟᱝ ᱛᱟᱦᱮᱸ ᱞᱮᱱᱟ᱾ ᱟᱫᱚ ᱩᱱᱠᱩᱣᱟᱜ ᱦᱚᱸ ᱚᱱᱟ ᱪᱮᱛᱟᱱ ᱨᱮ ᱡᱟᱹᱥᱛᱤ ᱵᱟᱝ ᱛᱟᱦᱮᱸ ᱞᱮᱱ ᱠᱟᱨᱚᱱ ᱛᱮ ᱚᱫᱷᱤᱠᱟᱝᱥᱚ ᱥᱴᱩᱰᱮᱱᱴ ᱫᱚ ᱟᱵᱚᱨᱮᱱ ᱡᱟᱛᱨᱟ ᱯᱟᱛᱟ ᱯᱨᱟᱭᱤᱡᱽ ᱡᱚᱢ ᱱᱚᱝᱠᱟᱱᱟᱜ ᱠᱟᱹᱢᱤ ᱨᱮᱦᱚᱸ ᱠᱚ ᱛᱟᱦᱮᱸ ᱞᱮᱱᱟ, ᱡᱟᱦᱟᱸ ᱪᱮ ᱥᱚᱢᱟᱡᱽ ᱩᱛᱱᱟᱹᱣ ᱵᱟᱭ ᱩᱛᱱᱟᱹᱣ ᱚᱱᱟ ᱛᱮᱫᱚ᱾ ᱟᱫᱚ ᱱᱤᱛᱚᱝ ᱠᱚ ᱴᱷᱤᱠᱟᱹᱭᱮᱜᱼᱟ ᱡᱮ ᱟᱵᱚ ᱥᱚᱢᱟᱡᱽ ᱩᱛᱱᱟᱹᱣ ᱞᱟᱹᱜᱤᱫ ᱠᱷᱟᱱ ᱟᱵᱚ ᱱᱚᱣᱟ ᱡᱤᱱᱤᱥ ᱠᱚᱨᱮ, ᱨᱟᱞᱤ ᱨᱮ, ᱥᱚᱢᱟᱡᱽ ᱨᱮᱭᱟᱜ ᱠᱟᱹᱢᱤ ᱨᱮ ᱜᱚᱲᱚ ᱫᱚᱨᱠᱟᱨ᱾ ᱟᱫᱚ ᱟᱠᱚ ᱠᱚ ᱠᱩᱥᱤᱭᱟᱜᱼᱟ᱾ ᱜᱚᱢᱠᱮ, ᱟᱨ ᱢᱤᱫᱴᱮᱱ ᱠᱩᱠᱞᱤ᱾ ᱟᱫᱚ ᱛᱮᱦᱮᱧ ᱡᱟᱦᱟᱸ ᱱᱚᱣᱟ ᱱᱚᱰᱮ ᱜᱟᱯᱟᱞᱢᱟᱨᱟᱣ ᱫᱚᱦᱚ ᱞᱮᱱᱟ, ᱟᱫᱚ ᱱᱚᱣᱟ ᱜᱟᱯᱟᱞᱢᱟᱨᱟᱣ ᱫᱚ ᱛᱮᱦᱮᱧ ᱵᱷᱳᱨ ᱜᱮ ᱪᱮ ᱟᱨᱦᱚᱸ ᱫᱟᱨᱟᱭ ᱠᱟᱱ ᱥᱚᱢᱚᱭ ᱨᱮᱦᱚᱸ ᱱᱚᱣᱟ ᱠᱟᱹᱢᱤ ᱦᱚᱨᱟ ᱫᱚ ᱢᱟᱱᱮ ᱛᱚᱸᱜᱮ ᱛᱟᱦᱮᱸ ᱠᱚᱜ ᱜᱮᱭᱟ, ᱚᱱᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱟᱵᱚᱣᱟᱜ ᱡᱟᱦᱟᱸ ᱯᱨᱳᱜᱨᱟᱢ ᱪᱮ ᱢᱤᱴᱤᱝ ᱫᱚ ᱯᱨᱚᱛᱮᱠ ᱥᱟᱱᱰᱮ ᱦᱩᱭᱩᱜ ᱠᱟᱱᱟ᱾ ᱛᱮᱦᱮᱧ ᱱᱚᱰᱮ ᱠᱟᱫᱚᱲᱤᱭᱟᱹ ᱮᱠᱞᱟ ᱫᱚ ᱵᱟᱝ ᱜᱮ, ᱟᱨᱚ ᱟᱭᱢᱟ ᱵᱟᱹᱠᱤ ᱟᱹᱛᱩ ᱠᱚ ᱢᱮᱱᱟᱜᱼᱟ, ᱚᱱᱟ ᱠᱚᱨᱮ ᱦᱚᱸ ᱡᱚᱛᱚ ᱟᱹᱛᱩ ᱨᱮᱜᱮ᱾ ᱟᱨ ᱨᱚᱵᱤᱵᱟᱨ ᱫᱚ ᱡᱩᱢᱤᱫ ᱵᱟᱠᱷᱮᱬ ᱨᱮᱭᱟᱜ ᱦᱚᱸ ᱪᱟᱹᱞᱩᱭᱮᱱᱟ, ᱟᱨ ᱛᱮᱦᱮᱧ ᱡᱩᱢᱤᱫ ᱵᱟᱠᱷᱮᱬ ᱠᱟᱛᱮ ᱠᱟᱹᱢᱤ ᱦᱚᱨᱟ ᱵᱚ ᱥᱟᱹᱛ ᱠᱮᱜᱼᱟ᱾ ᱟᱨ ᱱᱚᱣᱟ ᱫᱚ ᱱᱤᱛ ᱫᱚ ᱪᱟᱹᱞᱩ ᱨᱮᱜᱮ ᱢᱮᱱᱟᱜᱼᱟ᱾ ᱟᱨ ᱜᱟᱯᱟ ᱦᱚᱸ ᱦᱚᱭᱛᱳ ᱟᱨ ᱮᱴᱟᱜ ᱡᱟᱭᱜᱟ ᱨᱮ ᱦᱩᱭ ᱫᱟᱲᱮᱭᱟᱜᱼᱟ, ᱢᱮᱭᱟᱝ ᱦᱚᱸ ᱱᱚᱝᱠᱟ ᱱᱚᱣᱟ ᱫᱚ ᱛᱚᱸᱜᱮ ᱨᱮᱜᱮ ᱢᱮᱱᱟᱜᱼᱟ᱾ ᱜᱚᱢᱠᱮ, ᱱᱚᱣᱟ ᱡᱟᱦᱟᱸ ᱛᱤᱱᱟᱹᱜ ᱛᱮᱦᱮᱧ ᱜᱟᱯᱟᱞᱢᱟᱨᱟᱣ ᱫᱚᱦᱚ ᱞᱮᱱᱟ ᱟᱨ ᱡᱟᱦᱟᱸ ᱛᱤᱱᱟᱹᱜ ᱛᱮᱦᱮᱧ ᱱᱚᱰᱮ ᱠᱚ ᱥᱴᱩᱰᱮᱱᱴ ᱠᱚ ᱦᱮᱡ ᱞᱮᱱᱟ, ᱟᱫᱚ ᱩᱱᱠᱩ ᱯᱟᱦᱴᱟ ᱥᱮᱫ ᱠᱷᱚᱱᱟᱜ ᱟᱨ ᱛᱮᱦᱮᱧ ᱱᱚᱣᱟ ᱢᱤᱰᱤᱭᱟ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱛᱮᱦᱮᱧ ᱪᱮᱫ ᱜᱟᱯᱟᱞᱢᱟᱨᱟᱣ ᱱᱚᱰᱮ ᱦᱩᱭᱱᱟ, ᱚᱱᱟ ᱤᱫᱤ ᱠᱟᱛᱮ ᱠᱤᱪᱷᱩ ᱠᱷᱟᱴᱚ ᱢᱟᱪᱷᱟ ᱛᱮ ᱨᱚᱲ ᱢᱮ᱾ ᱥᱟᱱᱟᱢ ᱠᱚ ᱡᱚᱦᱟᱨ᱾ ᱤᱧ ᱫᱚ ᱪᱚᱱᱫᱚᱱ ᱠᱩᱢᱟᱨ ᱥᱚᱨᱮᱱ᱾ ᱟᱨ ᱟᱹᱛᱩ ᱫᱚ ᱩᱠᱩᱨᱵᱮᱲᱟ, ᱠᱩᱥᱱᱤ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ ᱥᱟᱶᱛᱮ ᱟᱥᱤᱥᱴᱮᱱᱴ ᱡᱳᱱᱟᱞ ᱦᱮᱰ ᱨᱟᱭᱨᱚᱝᱯᱩᱨ ᱡᱳᱱ᱾ ᱟᱫᱚ ᱛᱮᱦᱮᱧ ᱱᱚᱜᱼᱚᱭ ᱟᱵᱚ ᱠᱚᱨᱚᱧᱡᱤᱭᱟᱹ ᱨᱮᱱᱟᱜ ᱱᱚᱣᱟ ᱠᱟᱫᱚᱰᱤᱦᱟᱹ ᱟᱹᱛᱩ ᱨᱮ ᱥᱚᱨᱠᱟᱨᱤ ᱯᱨᱟᱛᱷᱚᱢᱤᱠ ᱵᱤᱫᱽᱫᱟᱞᱚᱭ ᱨᱤᱱᱤᱡ ᱟᱵᱚ ᱠᱚᱨᱚᱧᱡᱤᱭᱟᱹ ᱥᱟᱵ ᱰᱤᱵᱷᱤᱡᱚᱱᱟᱞ ᱨᱤᱱᱤᱡ ᱥᱚᱵᱷᱟᱯᱚᱛᱤ ᱯᱤᱛᱷᱚ ᱢᱟᱹᱡᱷᱤ ᱜᱚᱢᱠᱮ ᱛᱤᱠᱤᱱᱟᱜ ᱟᱹᱭᱩᱨ ᱥᱩᱛᱩᱜ ᱛᱮ ᱱᱚᱰᱮ ᱜᱟᱯᱟᱞᱢᱟᱨᱟᱣ ᱦᱩᱭ ᱞᱮᱱᱟ᱾ ᱱᱚᱣᱟ ᱜᱟᱯᱟᱞᱢᱟᱨᱟᱣ ᱨᱮ ᱟᱹᱞᱤᱧ ᱞᱤᱧ ᱥᱮᱴᱮᱨ ᱞᱮᱱᱟ, ᱫᱩ ᱵᱮᱞᱟ ᱦᱩᱭ ᱞᱮᱱᱟ᱾ ᱟᱫᱚ ᱛᱮᱦᱮᱧ ᱱᱚᱰᱮ ᱟᱹᱰᱤ ᱵᱮᱥ ᱜᱟᱯᱟᱞᱢᱟᱨᱟᱣ ᱦᱩᱭᱱᱟ᱾ ᱟᱫᱚ ᱜᱟᱯᱟᱞᱢᱟᱨᱟᱣ ᱫᱚ ᱠᱷᱟᱥ ᱠᱟᱛᱮ ᱱᱚᱰᱮ ᱫᱚ ᱥᱴᱩᱰᱮᱱᱴᱥ ᱠᱚᱣᱟᱜ ᱵᱟᱨᱮᱛᱮ ᱵᱤᱥᱮᱥ ᱟᱵᱚ ᱯᱷᱳᱠᱟᱥ ᱵᱚ ᱮᱢ ᱠᱮᱜᱼᱟ᱾ ᱟᱨ ᱱᱤᱛ ᱟᱵᱚ ᱵᱚ ᱧᱮᱞᱮᱜᱼᱟ, ᱱᱚᱜᱼᱚᱭ ᱡᱮ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱵᱷᱟᱨᱚᱛ ᱫᱤᱥᱚᱢ ᱨᱮ ᱡᱟᱦᱟᱸ ᱞᱮᱠᱟ ᱟᱵᱚ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱨᱮᱱᱟᱜ ᱯᱨᱚᱭᱟᱥ ᱡᱟᱦᱟᱸ ᱞᱮᱠᱟ ᱟᱵᱚ ᱵᱚ ᱪᱟᱹᱞᱩ ᱟᱠᱟᱫᱼᱟ, ᱟᱫᱚ ᱚᱱᱟ ᱞᱮᱠᱟᱛᱮ ᱱᱤᱛᱚᱜ ᱟᱵᱚᱣᱟᱜ ᱱᱚᱣᱟ ᱡᱮ ᱥᱚᱝᱜᱷᱚᱨᱥ ᱪᱟᱞᱟᱜ ᱠᱟᱱᱟ, ᱱᱚᱣᱟ ᱨᱮ ᱟᱹᱫᱤᱵᱟᱹᱥᱤ ᱡᱩᱵᱟ ᱪᱷᱟᱛᱨᱚ ᱠᱚ ᱡᱟᱦᱟᱸᱭ ᱱᱤᱛ ᱡᱟᱦᱟᱸ ᱟᱵᱚᱣᱟᱜ ᱱᱚᱣᱟ ᱡᱩᱢᱤᱫ ᱟᱨ ᱡᱤᱛᱠᱟᱹᱨ ᱨᱮᱱᱟᱜ ᱠᱟᱹᱢᱤ ᱨᱮ ᱜᱚᱲᱚ ᱨᱮᱭᱟᱜ ᱠᱟᱛᱷᱟ, ᱩᱱᱟᱹᱜ ᱵᱟᱠᱚ ᱧᱮᱞᱚᱜ ᱠᱟᱱᱛᱮ ᱛᱮᱦᱮᱧ ᱟᱹᱫᱤᱵᱟᱹᱥᱤ ᱥᱚᱥᱚᱠᱛᱤᱠᱚᱨᱚᱱ ᱞᱮᱠᱟᱛᱮ ᱱᱩᱠᱩ ᱪᱷᱟᱛᱨᱚ ᱠᱚ ᱟᱵᱚ ᱥᱚᱥᱚᱠᱛᱤᱠᱚᱨᱚᱱ ᱟᱹᱰᱤ ᱡᱚᱨᱩᱨᱤ ᱠᱟᱱᱟ᱾ ᱟᱫᱚ ᱩᱱᱠᱩ ᱠᱚ ᱱᱤᱛ ᱟᱵᱚ ᱡᱟᱦᱟᱸ ᱥᱮᱫᱟᱭ ᱟᱵᱚ ᱮᱱᱮᱡ ᱥᱮᱨᱮᱧ, ᱡᱚᱢ ᱧᱩ ᱟᱨ ᱵᱟᱹᱠᱤ ᱡᱟᱛᱨᱟ ᱯᱟᱛᱨᱟ ᱠᱷᱚᱱ ᱥᱟᱦᱟ ᱠᱟᱛᱮ ᱥᱚᱢᱚᱭ ᱠᱚ ᱚᱰᱚᱠ ᱠᱟᱛᱮ ᱱᱩᱠᱩ ᱟᱹᱫᱤᱵᱟᱹᱥᱤ ᱥᱚᱢᱟᱡᱽ ᱞᱟᱹᱜᱤᱫ ᱚᱞᱚᱜ ᱯᱟᱲᱦᱟᱣ ᱥᱟᱶᱛᱮ ᱠᱟᱹᱢᱤ ᱨᱮᱱᱟᱜ ᱩᱱᱠᱩ ᱟᱵᱚ ᱢᱤᱫᱴᱮᱱ ᱟᱦ୍ᱣᱟᱱ ᱵᱚ ᱮᱢᱟᱫ ᱠᱚᱣᱟ, ᱛᱟᱠᱤ ᱱᱚᱣᱟ ᱦᱤᱡᱩᱜ ᱠᱟᱱ ᱫᱤᱱ ᱨᱮ ᱩᱱᱠᱩ ᱟᱠᱚᱣᱟᱜ ᱚᱫᱷᱤᱠᱟᱨ ᱠᱚ ᱪᱮᱫ ᱠᱟᱱᱟ, ᱱᱚᱣᱟ ᱠᱚ ᱵᱟᱲᱟᱭ ᱢᱟ᱾ ᱟᱨ ᱱᱚᱣᱟ ᱟᱵᱚᱣᱟᱜ ᱡᱟᱦᱟᱸ ᱠᱩᱠᱢᱩ ᱢᱮᱱᱟᱜᱼᱟ ᱡᱮ ᱟᱵᱚᱣᱟᱜ ᱵᱷᱟᱥᱟ ᱟᱨ ᱫᱷᱚᱨᱚᱢ ᱟᱨ ᱡᱟᱹᱛᱤ ᱟᱨ ᱥᱚᱢᱟᱡᱽ ᱟᱨ ᱢᱟᱱ ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ ᱠᱚ ᱵᱟᱧᱪᱟᱣ ᱨᱮᱱᱟᱜ, ᱛᱟᱠᱤ ᱱᱩᱠᱩᱣᱟᱜ ᱢᱚᱱᱮ ᱡᱤᱣᱤ ᱨᱮ ᱚᱱᱟ ᱛᱟᱨᱠᱚᱜ ᱢᱟ᱾ ᱟᱨ ᱱᱤᱥᱪᱤᱛ ᱱᱩᱠᱩ ᱪᱷᱟᱛᱨᱚ ᱥᱚᱠᱛᱤ ᱡᱟᱦᱟᱸᱭ ᱵᱚᱱ ᱢᱮᱱᱟ ᱨᱟᱥᱴᱨᱚ ᱥᱚᱠᱛᱤ, ᱱᱚᱣᱟ ᱨᱟᱥᱴᱨᱚ ᱥᱚᱠᱛᱤ ᱢᱤᱫ ᱫᱤᱱ ᱱᱚᱣᱟ ᱟᱹᱫᱤᱵᱟᱹᱥᱤ ᱛᱟᱞᱟ ᱨᱮ ᱧᱮᱞ ᱧᱟᱢᱚᱜᱼᱟ᱾ ᱟᱫᱚ ᱱᱚᱣᱟ ᱠᱚ ᱤᱫᱤ ᱠᱟᱛᱮ ᱟᱵᱚ ᱡᱟᱦᱟᱸ ᱛᱤᱱᱟᱹᱜ ᱱᱚᱣᱟ ᱠᱟᱫᱚᱨᱤᱭᱟᱹ ᱠᱚᱞᱮᱡᱽ ᱨᱮᱱ ᱡᱩᱵᱟ ᱪᱷᱟᱛᱨᱚ ᱠᱚ ᱪᱷᱟᱛᱨᱤ ᱠᱚ ᱦᱮᱡ ᱞᱮᱱᱟ ᱟᱨ ᱵᱟᱹᱠᱤ ᱠᱚᱨᱚᱧᱡᱤᱭᱟᱹ ᱠᱚᱨᱮ, ᱱᱩᱠᱩ ᱠᱚ ᱟᱵᱚ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱫᱟᱭᱤᱵᱷᱟᱨ ᱫᱟᱭᱤᱛᱛᱚ ᱵᱚ ᱮᱢᱟ ᱠᱚᱣᱟ, ᱛᱟᱠᱤ ᱩᱱᱠᱩ ᱥᱟᱞᱟᱜ ᱥᱟᱹᱜᱟᱹᱭ ᱥᱚᱢᱯᱚᱨᱠᱚ ᱠᱟᱛᱮ ᱟᱵᱚᱣᱟᱜ ᱡᱟᱦᱟᱸ ᱚᱵᱷᱤᱡᱟᱱ ᱠᱚ ᱪᱟᱞᱟᱜ, ᱩᱱᱠᱩ ᱠᱚᱣᱟᱜ ᱜᱚᱲᱚ ᱟᱵᱚ ᱵᱚ ᱠᱷᱚᱡᱟ ᱟᱨ ᱟᱵᱚᱣᱟᱜ ᱱᱚᱣᱟ ᱞᱟᱹᱲᱦᱟᱹᱭ ᱥᱚᱯᱷᱚᱞᱚ ᱱᱚᱣᱟ ᱟᱥᱟ ᱠᱚ ᱱᱚᱣᱟ ᱜᱟᱯᱟᱞᱢᱟᱨᱟᱣ ᱨᱮ ᱜᱚᱴᱟ ᱠᱚ᱾ ᱜᱚᱢᱠᱮ, ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱢᱟ ᱱᱚᱜᱼᱚᱭ ᱥᱟᱛ ᱨᱟᱡᱽ ᱨᱮ ᱠᱟᱹᱢᱤ ᱠᱟᱱᱟ᱾ ᱟᱫᱚ ᱱᱤᱛᱚᱜ ᱦᱤᱡᱩᱜ ᱠᱟᱱ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱪᱮᱫ ᱠᱟᱹᱢᱤ ᱛᱟᱦᱮᱱᱟ, ᱚᱱᱠᱟᱱ ᱢᱟᱨᱟᱝ ᱠᱟᱹᱢᱤ ᱛᱟᱭ, ᱚᱱᱟ ᱤᱫᱤ ᱠᱟᱛᱮ ᱠᱤᱪᱷᱩ ᱞᱟᱹᱭ᱾ ᱟᱨ ᱱᱤᱛ ᱟᱵᱚᱣᱟᱜ ᱞᱟᱦᱟᱨᱮ ᱱᱚᱜᱼᱚᱭ ᱱᱟᱜ ᱟᱵᱚ ᱟᱹᱰᱤᱜᱟᱱ ᱥᱳᱥᱟᱞ ᱢᱤᱰᱤᱭᱟ ᱨᱮᱦᱚᱸ ᱱᱚᱣᱟ ᱜᱩᱨᱞᱟᱹᱣ ᱪᱟᱞᱟᱜ ᱠᱟᱱᱟ᱾ ᱟᱨ ᱱᱤᱛᱚᱜ ᱤᱧ ᱦᱚᱸ ᱟᱵᱚᱣᱟᱜ ᱱᱚᱣᱟ ᱢᱤᱰᱤᱭᱟ ᱢᱟᱫᱽᱫᱷᱚᱢ ᱛᱮ ᱱᱚᱣᱟ ᱨᱚᱲ ᱥᱟᱱᱟᱧ ᱠᱟᱱᱟ ᱡᱮ ᱱᱚᱣᱟ ᱱᱤᱛ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ ᱫᱟᱨᱟᱭ ᱠᱟᱱ 8 ᱱᱚᱵᱷᱮᱢᱵᱚᱨ ᱡᱟᱦᱟᱸ ᱨᱟᱸᱪᱤ ᱨᱮᱱᱟᱜ ᱢᱚᱨᱟᱵᱟᱫᱤ ᱢᱚᱭᱫᱟᱱ ᱥᱟᱨᱱᱟ ᱫᱷᱚᱨᱚᱢ ᱠᱳᱰ ᱞᱮᱱᱟ ᱦᱳᱜᱟ, ᱨᱟᱥᱴᱨᱚᱯᱚᱛᱤ ᱫᱨᱚᱯᱚᱫᱤ ᱢᱩᱨᱢᱩ ᱠᱚ ᱠᱳᱰ ᱫᱮᱱᱟ ᱦᱳᱜᱟ, ᱟᱨ आदिवासी वोट उसको देगा जो आदिवासियों को सरना कोड देना होगा। ᱱᱚᱣᱟ ᱟᱵᱚᱣᱟᱜ ᱢᱤᱫᱴᱮᱱ ᱱᱟᱨᱟ ᱱᱤᱛ ᱢᱮᱱᱟᱜᱼᱟ᱾ ᱟᱫᱚ ᱦᱤᱡᱩᱜ ᱠᱟᱱ ᱫᱤᱱ ᱨᱮ ᱱᱚᱜᱼᱚᱭ ᱡᱮ 8 ᱱᱚᱵᱷᱮᱢᱵᱚᱨ ᱞᱟᱹᱜᱤᱫ ᱦᱚᱸ ᱱᱚᱰᱮ ᱜᱟᱯᱟᱞᱢᱟᱨᱟᱣ ᱦᱩᱭᱱᱟ ᱠᱤ ᱥᱟᱸᱜᱮ ᱛᱮ ᱥᱟᱸᱜᱮ ᱦᱚᱲ ᱵᱤᱦᱟᱨ, ᱵᱮᱝᱜᱚᱞ, ᱩᱰᱤᱥᱟ, ᱟᱥᱟᱢ, ᱡᱷᱟᱲᱠᱷᱚᱸᱰ ᱟᱨ ᱵᱟᱦᱟᱨ ᱫᱤᱥᱚᱢ ᱠᱷᱚᱱ ᱱᱚᱰᱮ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱡᱩᱢᱤᱫᱚᱜ ᱦᱩᱭᱩᱜ ᱠᱟᱱᱟ᱾ ᱟᱫᱚ ᱱᱚᱛᱮ ᱠᱚᱨᱮ ᱦᱚᱸ ᱥᱟᱸᱜᱮ ᱫᱚᱢᱮᱞ ᱫᱚᱢᱮᱞ ᱦᱚᱲ ᱚᱸᱰᱮ ᱥᱮᱱᱚᱜ ᱨᱮᱱᱟᱜ ᱱᱩᱠᱩ ᱠᱚ ᱛᱟᱞᱟ ᱨᱮ ᱠᱟᱛᱷᱟ ᱵᱚ ᱮᱢ ᱠᱮᱜᱼᱟ᱾ ᱟᱨ ᱱᱚᱣᱟ ᱞᱟᱹᱜᱤᱫ ᱟᱵᱚᱭᱤᱡ ᱫᱤᱥᱚᱢ ᱜᱚᱢᱠᱮ ᱡᱤᱛ ᱥᱟᱞᱠᱷᱟᱱ ᱢᱩᱨᱢᱩ ᱱᱤᱛᱚᱜ ᱟᱥᱟᱢ ᱯᱨᱚᱫᱮᱥ ᱨᱮ ᱱᱚᱣᱟ ᱡᱚᱱ ᱡᱟᱜᱚᱨᱚᱱ ᱠᱟᱹᱢᱤ ᱦᱚᱨᱟ ᱞᱟᱜᱟᱛᱟᱨ ᱢᱮᱱᱟᱜᱼᱟ᱾ ᱟᱨ ᱟᱵᱚ ᱱᱚᱣᱟ ᱵᱞᱚᱠ ᱞᱮᱵᱮᱞ, ᱯᱚᱧᱪᱟᱭᱮᱛ ᱞᱮᱵᱮᱞ ᱨᱮᱦᱚᱸ ᱥᱮᱸᱜᱮᱞ ᱚᱵᱷᱤᱡᱟᱱ ᱠᱚᱢᱤᱴᱤ ᱯᱟᱦᱴᱟ ᱥᱮᱱ ᱠᱷᱚᱱ ᱯᱨᱚᱭᱟᱥ ᱡᱟᱹᱨᱤ ᱢᱮᱱᱟᱜᱼᱟ᱾ ᱟᱨ ᱟᱵᱚ ᱡᱚᱨᱩᱨ ᱜᱮ 8 ᱱᱚᱵᱷᱮᱢᱵᱚᱨ ᱨᱮ ᱟᱹᱰᱤ ᱥᱟᱸᱜᱮ ᱦᱚᱲ ᱡᱟᱣᱨᱟ ᱠᱟᱛᱮ ᱢᱚᱡᱽᱵᱩᱨᱤᱭᱟ ᱟᱵᱚ ᱵᱷᱟᱨᱚᱛ ᱨᱤᱱᱤᱡ ᱠᱮᱱᱫᱨᱚ ᱥᱚᱨᱠᱟᱨ ᱟᱨ ᱱᱚᱣᱟ ᱥᱟᱨᱱᱟ ᱫᱷᱚᱨᱚᱢ ᱠᱳᱰ ᱮᱢ ᱞᱟᱹᱜᱤᱫ ᱩᱱᱤ ᱢᱚᱡᱽᱵᱩᱨᱚᱜᱼᱟᱭ ᱟᱨ ᱟᱵᱚ ᱵᱚ ᱡᱤᱛᱠᱟᱹᱨᱚᱜᱼᱟ᱾ 2023 ᱨᱮ ᱦᱟᱨ ᱦᱟᱞ ᱨᱮ ᱟᱵᱚ ᱡᱤᱛᱠᱟᱹᱨ ᱨᱮᱱᱟᱜ ᱱᱚᱣᱟ ᱟᱵᱚ ᱵᱚ ᱥᱚᱝᱠᱚᱞᱯᱚ ᱟᱠᱟᱫᱟ᱾ ᱟᱫᱚ ᱜᱚᱢᱠᱮ, ᱱᱚᱣᱟ ᱡᱟᱦᱟᱸ ᱱᱟᱦᱟᱜ 8 ᱱᱚᱵᱷᱮᱢᱵᱚᱨ ᱢᱮᱱᱟᱜᱼᱟ, ᱟᱫᱚ ᱚᱸᱰᱮ ᱫᱚ ᱮᱠᱷᱮᱱ ᱥᱟᱱᱛᱟᱲ ᱥᱩᱢᱩᱝ ᱠᱚ ᱪᱟᱞᱟᱜᱼᱟ ᱥᱮ ᱮᱴᱟᱜ ᱡᱟᱹᱛᱤ ᱥᱮ ᱮᱴᱟᱜ, ᱢᱟᱱᱮ, ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚᱦᱚᱸ ᱠᱚ ᱪᱟᱞᱟᱜᱼᱟ? ᱟᱫᱚ ᱫᱮᱠᱷᱚ, ᱱᱤᱛ ᱫᱚ ᱟᱹᱫᱤᱵᱟᱹᱥᱤ ᱢᱮᱱ ᱞᱮᱠᱷᱟᱱ ᱫᱚ ᱥᱟᱱᱛᱟᱲ, ᱞᱟᱲᱠᱟ, ᱢᱩᱰᱟᱹ, ᱢᱟᱦᱞᱮ, ᱩᱨᱟᱝ, ᱵᱤᱨᱦᱚᱲ, ᱠᱷᱟᱲᱭᱟ ᱟᱨᱦᱚᱸ ᱟᱹᱰᱤ ᱞᱮᱠᱟᱱ, ᱢᱟᱱᱮ, ᱟᱹᱫᱤᱵᱟᱹᱥᱤ ᱢᱮᱱᱟᱜ ᱠᱚᱣᱟ᱾ ᱟᱫᱚ ᱩᱱᱠᱩ ᱦᱚᱸ ᱟᱵᱚ ᱵᱚ ᱟᱦ୍ᱣᱟᱱᱮᱫ ᱠᱚᱣᱟ, ᱫᱷᱚᱨᱚᱢ ᱡᱟᱦᱟᱸᱭ ᱟᱵᱚ ᱯᱨᱚᱠᱨᱤᱛᱤ ᱯᱩᱡᱟᱹᱠ ᱠᱟᱱᱟ ᱵᱚ, ᱢᱩᱨᱛᱤ ᱯᱩᱡᱟᱹᱠ ᱠᱚ ᱵᱟᱝ ᱠᱟᱱᱟ᱾ ᱮᱱᱠᱷᱟᱱ ᱡᱚᱛᱚ ᱜᱮ ᱟᱵᱚ ᱱᱤᱛ ᱫᱚ ᱟᱵᱚ ᱥᱮᱫ ᱠᱚ ᱯᱨᱚᱭᱟᱥ ᱛᱟᱦᱮᱸ ᱠᱟᱱᱟ ᱫᱩ ᱫᱮᱞᱟ ᱨᱮᱱᱟᱜ, ᱜᱟᱛᱮ ᱨᱮᱱᱟᱜ, ᱞᱮᱠᱤᱱ ᱟᱵᱚ ᱱᱤᱛ ᱚᱱᱟ ᱵᱷᱮᱫᱽ ᱵᱷᱟᱜᱽ ᱵᱟᱝ ᱠᱟᱛᱮ ᱱᱤᱛᱚᱜ ᱫᱚ ᱫᱷᱚᱨᱚᱢ ᱟᱫᱷᱟᱨ ᱛᱮ ᱟᱵᱚ ᱡᱩᱢᱤᱫᱚᱜ ᱢᱮᱱᱟᱜᱼᱟ᱾ ᱟᱢ ᱡᱩᱫᱤ ᱢᱩᱨᱛᱤ ᱯᱩᱡᱟᱹ ᱜᱮᱢ ᱵᱟᱝ ᱠᱟᱱᱟ, ᱯᱨᱚᱠᱨᱤᱛᱤ ᱯᱩᱡᱟᱹ ᱠᱟᱱᱟ, ᱮᱱᱠᱷᱟᱱ ᱡᱚᱛᱚ ᱟᱢ ᱟᱹᱫᱤᱵᱟᱹᱥᱤ ᱠᱟᱱᱟᱢ᱾ ᱫᱮᱞᱟ ᱵᱚᱱ ᱥᱟᱸᱜᱮ ᱥᱟᱱᱛᱟᱲ, ᱞᱟᱲᱠᱟ, ᱢᱩᱰᱟᱹ, ᱢᱟᱦᱞᱮ ᱟᱨ ᱡᱚᱛᱚ ᱠᱚᱜᱮ ᱟᱵᱚ ᱥᱟᱨᱱᱟ ᱫᱷᱚᱨᱚᱢ ᱠᱳᱰ ᱞᱟᱹᱜᱤᱫ ᱟᱵᱚ ᱢᱤᱫ ᱡᱩᱢᱤᱫ ᱠᱟᱛᱮ ᱞᱟᱹᱲᱦᱟᱹᱭ ᱦᱩᱭᱩᱜᱼᱟ᱾ ᱟᱹᱰᱤ ᱟᱹᱰᱤ ᱥᱟᱨᱦᱟᱣ᱾